ᱥᱟᱱᱟᱢ ᱠᱚᱜᱮ ᱡᱚᱦᱟᱨ᱾ ᱛᱮᱦᱮᱧ ᱱᱚᱰᱮ ᱢᱤᱫᱴᱟᱝ ᱠᱟᱹᱦᱱᱤ ᱵᱚᱱ ᱟᱸᱡᱚᱢᱟ᱾ ᱱᱚᱣᱟ ᱠᱟᱹᱦᱱᱤ ᱫᱚ ᱤᱧᱟᱹᱜ ᱪᱷᱟᱯᱟ ᱯᱟᱨᱥᱟᱞ ᱟᱠᱟᱱ ᱟᱹᱨᱩ ᱯᱷᱮᱨᱟᱣ ᱯᱩᱛᱷᱤ ᱨᱮ ᱢᱮᱱᱟᱜ ᱟᱠᱟᱫᱼᱟ᱾ ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱨᱩᱭᱟᱹᱧ ᱪᱟᱸᱫᱚᱞᱤ ᱠᱷᱚᱱ᱾ ᱱᱚᱣᱟ ᱠᱟᱹᱦᱱᱤ ᱨᱮᱱᱟᱜ ᱠᱷᱟᱴᱚ ᱢᱟᱪᱷᱟ ᱡᱟᱭ ᱛᱮᱫ ᱫᱚ ᱱᱚᱣᱟ ᱠᱟᱱᱟ ᱡᱮ ᱠᱩᱲᱤ ᱜᱤᱫᱽᱨᱟᱹ ᱠᱚ ᱠᱟᱹᱴᱤᱡ ᱠᱟᱹᱴᱤᱡ ᱨᱮᱵᱚᱱ ᱡᱟᱶᱟᱭ ᱜᱤᱰᱤ ᱠᱟᱠᱚᱣᱟ ᱟᱨ ᱦᱟᱱᱦᱟᱨ ᱦᱚᱧᱦᱟᱨ ᱚᱲᱟᱜ ᱨᱮ ᱟᱹᱰᱤᱜᱮ ᱱᱟᱦᱟᱪᱟᱨ, ᱟᱹᱰᱤᱜᱮ ᱨᱚᱧᱡᱚᱱ ᱠᱚ ᱧᱟᱢᱟ᱾ ᱚᱱᱠᱟ ᱱᱟᱦᱟᱪᱟᱨ, ᱚᱱᱠᱟ ᱨᱚᱧᱡᱚᱱ ᱧᱟᱢ ᱠᱮᱫ ᱛᱟᱭᱚᱢ ᱩᱱᱠᱩ ᱠᱩᱲᱤ ᱜᱤᱫᱽᱨᱟᱹ ᱢᱤᱫ ᱫᱚ ᱡᱟᱶᱟᱭ ᱚᱲᱟᱜ ᱨᱮᱠᱚ ᱛᱟᱦᱮᱱᱟ ᱟᱨ ᱵᱟᱝᱠᱷᱟᱱ ᱡᱟᱶᱟᱭ ᱚᱲᱟᱜ ᱠᱷᱚᱱ ᱠᱚ ᱩᱰᱩᱠᱮᱱ ᱛᱟᱭᱚᱢ ᱚᱠᱟ ᱞᱮᱠᱟ ᱟᱠᱚᱣᱟᱜ ᱡᱤᱭᱚᱱ ᱵᱮᱨᱛᱷᱟᱜ ᱠᱟᱱ ᱛᱟᱠᱚᱣᱟ᱾ ᱤᱠᱷᱟᱹᱱ ᱚᱱᱟ ᱡᱤᱭᱚᱱ ᱵᱟᱝ ᱵᱮᱨᱛᱷᱟ ᱦᱚᱪᱚ ᱠᱟᱛᱮ ᱦᱚᱸ ᱚᱠᱟ ᱞᱮᱠᱟ ᱟᱵᱚ ᱵᱚᱱ ᱦᱟᱹᱨ ᱥᱟᱢᱴᱟᱣ ᱫᱟᱲᱮᱭᱟᱜᱼᱟ ᱟᱨ ᱢᱤᱫ ᱱᱟᱯᱟᱭ ᱦᱚᱲ ᱵᱚᱱ ᱵᱮᱱᱟᱣ ᱫᱟᱲᱮᱭᱟᱜᱼᱟ, ᱚᱱᱟ ᱠᱟᱛᱷᱟ ᱜᱮ ᱱᱚᱣᱟ ᱠᱟᱹᱦᱱᱤ ᱠᱷᱚᱱ ᱥᱮᱪᱮᱫ ᱵᱚᱱ ᱧᱟᱢᱟ᱾ ᱫᱮᱞᱟ ᱮᱱᱠᱷᱟᱱ ᱚᱱᱟ ᱠᱟᱹᱦᱱᱤ ᱥᱟᱱᱟᱢ ᱠᱚᱛᱮ ᱵᱚᱱ ᱟᱸᱡᱚᱢ ᱥᱟᱸᱜᱮᱭᱟ᱾ ᱟᱹᱨᱩᱭᱟᱹᱧ ᱪᱟᱸᱫᱚᱞᱤ ᱠᱷᱚᱱ᱾ ᱢᱤᱫ ᱚᱠᱛᱚ ᱨᱮᱭᱟᱜ ᱠᱟᱛᱷᱟ, ᱵᱟᱦᱟ ᱡᱷᱟᱨᱱᱟ ᱟᱹᱛᱩ ᱨᱮ ᱢᱤᱫ ᱟᱹᱰᱤ ᱥᱩᱞᱩᱠ ᱥᱚᱱᱚᱛ ᱜᱷᱟᱨᱚᱸᱡᱽ ᱛᱟᱦᱮᱸ ᱠᱟᱱᱟ᱾ ᱠᱟᱹᱨᱢᱩ ᱦᱟᱲᱟᱢ ᱨᱤᱱ ᱵᱟᱨ ᱦᱚᱯᱚᱱ, ᱢᱟᱨᱟᱝ ᱠᱚᱲᱟᱭᱤᱡ ᱫᱚ ᱢᱤᱫᱴᱟᱝ ᱦᱚᱯᱚᱱ ᱮᱨᱟᱭ ᱛᱟᱦᱮᱸ ᱠᱟᱱᱟ, ᱡᱟᱦᱟᱸᱭ ᱫᱚ ᱟᱹᱰᱤ ᱫᱩᱞᱟᱹᱲ ᱛᱮᱠᱚ ᱦᱟᱨᱟ ᱞᱮᱫᱮᱭᱟ᱾ ᱫᱩᱞᱟᱹᱲ ᱡᱟᱞᱟᱛᱮ ᱩᱱᱤᱭᱟᱜ ᱧᱩᱛᱩᱢ ᱫᱚ ᱫᱩᱞᱟᱹᱲ ᱜᱮᱠᱚ ᱫᱚᱦᱚ ᱞᱮᱫᱼᱟ᱾ ᱥᱟᱹᱨᱫᱤ ᱦᱟᱨᱟ ᱛᱚᱨᱟ ᱵᱮᱲᱟ ᱨᱮ ᱟᱭᱳ ᱵᱟᱵᱟ ᱫᱚ ᱥᱮᱨᱢᱟ ᱵᱚᱡᱚᱨ ᱧᱩᱨ ᱛᱮᱠᱤᱱ ᱜᱚᱡ ᱵᱟᱹᱜᱤᱭᱟᱫᱮᱭᱟ᱾ ᱟᱡ ᱦᱚᱯᱚᱱ ᱟᱭᱳ ᱦᱚᱯᱚᱱ ᱵᱟᱵᱟ ᱠᱚᱞᱮ ᱨᱮ ᱛᱤᱱᱟᱹᱝ ᱫᱤᱱ ᱪᱚ ᱱᱟᱯᱟᱭ ᱜᱮ ᱛᱟᱦᱮᱸ ᱠᱟᱱᱟ᱾ ᱤᱠᱷᱟᱹᱱ ᱚᱛ ᱦᱟᱥᱟ ᱨᱮᱭᱟᱜ ᱞᱟᱞᱚᱪ ᱩᱱᱠᱤᱱ ᱵᱟᱹᱲᱤᱡ ᱮ ᱯᱟᱞᱴᱟᱣ ᱠᱮᱫ ᱠᱤᱱᱟ᱾ ᱵᱟᱹᱲᱛᱤ ᱪᱮᱫ ᱦᱚᱸ ᱟᱹᱣᱨᱤ ᱛᱮᱵᱟᱜ ᱡᱚᱝ ᱨᱮᱜᱮ ᱫᱩᱞᱟᱹᱲ ᱫᱚ ᱡᱟᱶᱟᱭ ᱚᱲᱟᱜ ᱵᱤᱫᱟᱹᱭ ᱜᱤᱰᱤ ᱠᱟᱭ ᱱᱟᱯᱟᱭ ᱠᱤᱱ ᱩᱭᱦᱟᱹᱨ ᱠᱮᱜᱼᱟ᱾ ᱱᱚᱝᱠᱟᱛᱮ ᱢᱤᱫ ᱫᱤᱱ ᱫᱚ ᱴᱟᱴᱠᱟ ᱜᱮ ᱠᱤᱥᱟᱹᱬ ᱚᱲᱟᱜ ᱨᱮᱠᱚ ᱡᱟᱶᱟᱭ ᱜᱤᱰᱤ ᱠᱟᱫᱮᱭᱟ᱾ ᱥᱟᱹᱨᱫᱤ ᱠᱩᱞᱦᱤ ᱫᱷᱩᱲᱤ ᱨᱮ ᱮᱱᱮᱡ ᱡᱚᱝ ᱚᱠᱛᱚ ᱨᱮ ᱟᱨ ᱵᱟᱝ ᱜᱮᱵᱟᱨ ᱵᱚᱪᱷᱚᱨ ᱚᱠᱛᱚ ᱨᱮ ᱮᱴᱟᱜ ᱚᱲᱟᱜ ᱵᱤᱫᱟᱹᱭ ᱜᱤᱰᱤ ᱠᱟᱛᱮ ᱫᱩᱞᱟᱹᱲ ᱛᱮᱠᱚ ᱚᱲᱟᱜ ᱦᱚᱲ ᱫᱚ ᱟᱹᱰᱤ ᱨᱟᱣᱟᱞ ᱠᱚ ᱟᱹᱭᱠᱟᱹᱣ ᱠᱮᱜᱼᱟ᱾ ᱪᱮᱫᱟᱜ ᱥᱮ ᱫᱩᱞᱟᱹᱲ ᱧᱩᱛᱩᱢ ᱨᱮ ᱢᱮᱱᱟᱜ ᱚᱛ ᱦᱟᱥᱟ ᱥᱟᱱᱟᱢᱟᱜ ᱠᱚ ᱦᱟᱢᱮᱴ ᱡᱚᱝ ᱠᱷᱟᱹᱛᱤᱨ᱾ ᱡᱟᱶᱟᱭ ᱚᱲᱟᱜ ᱨᱮ ᱠᱤᱥᱟᱹᱬ ᱢᱟ ᱟᱹᱰᱤ ᱵᱟᱹᱲᱛᱤ ᱜᱮᱠᱚ ᱠᱤᱥᱟᱹᱬᱟ, ᱤᱠᱷᱟᱹᱱ ᱚᱲᱟᱜ ᱦᱚᱲ ᱫᱚ ᱫᱟᱭᱟ ᱫᱩᱞᱟᱹᱲ ᱛᱮ ᱟᱹᱰᱤ ᱡᱳᱨ ᱠᱚ ᱨᱮᱸᱜᱮᱡ ᱜᱮᱭᱟ᱾ ᱚᱲᱟᱜ ᱨᱮᱭᱟᱜ ᱡᱚᱛᱚ ᱠᱟᱹᱢᱤ ᱫᱩᱞᱟᱹᱲ ᱠᱚ ᱟᱞᱟᱭ ᱜᱤᱰᱤᱭᱟᱫᱮᱭᱟ᱾ ᱚᱲᱟᱜ ᱨᱮᱭᱟᱜ ᱡᱚᱛᱚ ᱠᱟᱹᱢᱤ ᱥᱟᱶ ᱥᱟᱶᱛᱮ ᱵᱤᱨ ᱯᱟᱠᱟᱲ ᱠᱚᱦᱚᱸ ᱠᱚ ᱵᱷᱮᱡᱟ ᱠᱮᱫᱮᱭᱟ᱾ ᱦᱚᱨᱚᱜ ᱵᱟᱸᱫᱮ ᱞᱟᱹᱜᱤᱫ ᱞᱩᱜᱽᱲᱤ ᱞᱟᱯᱚ ᱵᱟᱠᱚ ᱠᱤᱨᱤᱧ ᱟᱫᱮᱭᱟ᱾ ᱥᱟᱸᱡᱽ ᱦᱤᱥᱟᱹᱵ ᱡᱚᱢᱟᱜ ᱦᱚᱸ ᱵᱟᱭ ᱧᱟᱢ ᱞᱮᱜᱼᱟ᱾ ᱡᱟᱶᱟᱭ ᱛᱟᱭ ᱥᱤᱧ ᱧᱤᱫᱟᱹᱭ ᱫᱟᱬᱟ ᱡᱚᱝᱟ᱾ ᱡᱟᱦᱟᱸ ᱛᱤᱱᱨᱮ ᱚᱲᱟᱜ ᱛᱮ ᱵᱩᱞ ᱠᱟᱛᱮᱭ ᱦᱤᱡᱩᱜ ᱨᱮ ᱨᱚᱦᱮᱫ ᱟᱨ ᱫᱟᱞ ᱛᱚᱞ ᱪᱷᱟᱲᱟ ᱠᱟᱛᱮ ᱟᱨ ᱪᱮᱫ ᱦᱚᱸ ᱵᱟᱭ ᱮᱢ ᱫᱟᱲᱮᱭᱟᱫᱮᱭᱟ ᱫᱩᱞᱟᱹᱲ᱾ ᱱᱚᱝᱠᱟ ᱛᱮᱜᱮ ᱢᱤᱫ ᱥᱮᱨᱢᱟ ᱯᱚᱞᱚᱢᱮᱱᱟ᱾ ᱢᱤᱫ ᱥᱮᱨᱢᱟ ᱵᱷᱤᱛᱨᱤ ᱨᱮ ᱜᱤᱫᱽᱨᱟᱹ ᱯᱤᱫᱽᱨᱟᱹ ᱵᱟᱠᱚ ᱦᱩᱭ ᱞᱮᱱᱠᱷᱟᱱ ᱡᱟᱶᱟᱭ ᱛᱟᱭ ᱫᱚ ᱟᱭᱳ ᱵᱟᱵᱟ ᱠᱩᱥᱤ ᱵᱟᱹᱥᱤ ᱛᱮᱜᱮ ᱟᱨ ᱢᱤᱫᱴᱟᱝ ᱵᱟᱹᱦᱩ ᱠᱚ ᱵᱟᱯᱞᱟ ᱠᱮᱫᱮᱭᱟ᱾ ᱱᱚᱝᱠᱟᱛᱮ ᱫᱩᱞᱟᱹᱲ ᱫᱚ ᱛᱟᱹᱦᱩ ᱜᱮ ᱱᱟᱪᱟᱨ ᱱᱤᱫᱷᱟᱹᱱ ᱪᱟᱵᱟᱭᱮᱱᱟ᱾ ᱟᱭᱳ ᱵᱟᱵᱟ ᱚᱲᱟᱜ ᱡᱤᱣᱤ ᱨᱟᱲᱮᱡ ᱮ ᱥᱮᱱᱚᱜ ᱠᱷᱟᱱ ᱚᱸᱰᱮ ᱦᱚᱸ ᱵᱟᱠᱚ ᱥᱩᱞᱩᱠᱟᱭᱟ᱾ ᱨᱚᱦᱮᱫ ᱮᱜᱮᱨ ᱟᱛᱮ ᱠᱚ ᱞᱟᱜᱟ ᱨᱩᱣᱟᱹᱲᱮᱭᱟ᱾ ᱟᱡ ᱠᱷᱟᱹᱛᱤᱨ ᱛᱮ ᱚᱠᱚᱭ ᱦᱚᱸ ᱟᱞᱚ ᱠᱚ ᱫᱩᱠᱚᱜ ᱢᱟ, ᱚᱠᱚᱭ ᱦᱚᱸ ᱟᱞᱚ ᱠᱚ ᱮᱴᱠᱮᱴᱚᱬᱮᱜ ᱢᱟ, ᱱᱚᱣᱟ ᱢᱟ ᱞᱮᱛᱟᱲ ᱜᱮ ᱩᱭᱦᱟᱹᱨ ᱛᱟᱦᱮᱱ᱾ ᱤᱠᱷᱟᱹᱱ ᱟᱡ ᱠᱷᱟᱹᱛᱤᱨ ᱛᱮ ᱩᱱᱠᱩ ᱠᱚ ᱫᱩᱠᱚᱜ ᱠᱟᱱ ᱫᱩᱠ ᱦᱚᱸ ᱥᱟᱦᱟᱭᱟᱭ ᱪᱤᱠᱟᱹᱛᱮ? ᱚᱠᱟ ᱥᱮᱫ ᱮ ᱥᱮᱱᱚᱜᱼᱟ? ᱢᱤᱫ ᱫᱤᱱ ᱫᱚ ᱦᱟᱱᱦᱟᱨ ᱦᱚᱧᱦᱟᱨ, ᱡᱟᱶᱟᱭ ᱟᱨ ᱦᱤᱨᱚᱢ ᱮᱨᱟ ᱢᱮᱥᱟ ᱠᱟᱛᱮ ᱫᱩᱞᱟᱹᱲ ᱫᱚ ᱚᱲᱟᱜ ᱠᱷᱚᱱ ᱠᱚ ᱜᱚᱦᱚᱲ ᱚᱰᱚᱠ ᱠᱮᱫᱮᱭᱟ ᱟᱨ ᱠᱚ ᱥᱤᱧ ᱵᱟᱦᱨᱮ ᱜᱤᱰᱤ ᱠᱟᱫᱮᱭᱟ᱾ ᱱᱚᱣᱟ ᱢᱮᱱ ᱠᱟᱛᱮ, "ᱟᱢᱟᱜ ᱢᱮᱫ ᱞᱩᱛᱩᱨ ᱚᱠᱟ ᱥᱮᱱ ᱥᱮᱱᱚᱜᱼᱟ, ᱚᱱᱛᱮ ᱜᱮ ᱥᱮᱱ ᱡᱚᱝ ᱢᱮ᱾" ᱫᱩᱞᱟᱹᱲ ᱦᱩᱨᱤ ᱵᱤᱠᱚᱞ ᱨᱟᱜ ᱥᱟᱱᱟᱭᱮ ᱠᱟᱱ ᱛᱟᱦᱮᱸᱫ᱾ ᱤᱠᱷᱟᱹᱱ ᱟᱡ ᱠᱷᱟᱹᱛᱤᱨ ᱛᱮ ᱦᱟᱱᱦᱟᱨ ᱦᱚᱧᱦᱟᱨ ᱡᱟᱶᱟᱭ ᱛᱟᱭ ᱵᱚᱭᱟᱱᱚᱜᱼᱟ ᱠᱚ ᱩᱭᱦᱟᱹᱨ ᱠᱟᱛᱮ ᱢᱮᱫ ᱫᱟᱜ ᱥᱩᱢᱩᱝ ᱦᱤᱰᱤᱨ ᱦᱤᱰᱤᱨ ᱡᱚᱨᱚ ᱟᱛᱮ ᱫᱩᱞᱟᱹᱲ ᱫᱚ ᱛᱟᱲᱟᱢ ᱛᱟᱲᱟᱢ ᱛᱮ ᱢᱤᱫ ᱵᱤᱨ ᱨᱮᱭ ᱥᱮᱴᱮᱨᱮᱱᱟ᱾ ᱵᱤᱨ ᱨᱮ ᱥᱮᱴᱮᱨ ᱠᱟᱛᱮ ᱢᱤᱫ ᱫᱟᱨᱮ ᱵᱩᱴᱟᱹ ᱨᱮ ᱫᱩᱲᱩᱵ ᱠᱟᱛᱮ ᱨᱟᱜ ᱡᱚᱝ ᱠᱟᱱ ᱚᱠᱛᱚ ᱨᱮ ᱢᱤᱫ ᱯᱩᱸᱰ ᱥᱟᱹᱲᱤ ᱵᱟᱸᱫᱮ ᱠᱩᱲᱤ ᱫᱩᱞᱟᱹᱲ ᱴᱷᱮᱱᱮ ᱦᱮᱡ ᱮᱱᱟ ᱟᱨᱮ ᱢᱮᱛᱟᱭ ᱠᱟᱱᱟ, "ᱢᱟᱹᱭ, ᱪᱮᱫᱟᱜ ᱱᱚᱣᱟ ᱱᱤᱥᱚᱱ ᱵᱤᱨ ᱞᱟᱴᱟ ᱫᱟᱨᱮ ᱵᱩᱴᱟᱹ ᱨᱮ ᱫᱩᱲᱩᱵ ᱠᱟᱛᱮ ᱫᱚᱢ ᱨᱟᱜ ᱡᱚᱝ ᱠᱟᱱᱟ? ᱪᱮᱫ ᱮᱢ ᱠᱟᱹᱦᱤᱥ ᱟᱠᱟᱱᱟ ᱟᱨ ᱚᱲᱟᱜ ᱛᱟᱢ ᱫᱚ ᱚᱠᱟᱨᱮ?" ᱫᱩᱞᱟᱹᱲ ᱨᱟᱜ ᱨᱟᱜ ᱛᱮᱭ ᱢᱮᱱ ᱠᱮᱜᱼᱟ, "ᱫᱟᱹᱭ, ᱪᱮᱫ ᱤᱧ ᱞᱟᱹᱭ ᱟᱢᱟ ᱤᱧᱟᱜ ᱡᱤᱭᱚᱱ ᱨᱮᱭᱟᱜ ᱫᱩᱠᱷᱟᱹᱞᱤ ᱠᱟᱹᱦᱱᱤ? ᱤᱧ ᱢᱟ ᱢᱤᱫ ᱴᱩᱣᱟᱹᱨ ᱜᱤᱫᱽᱨᱟᱹ, ᱟᱭᱳ ᱵᱟᱵᱟ ᱵᱟᱹᱱᱩᱜ ᱠᱤᱱ ᱛᱮ ᱚᱲᱟᱜ ᱨᱮ ᱵᱟᱠᱚ ᱥᱩᱞᱩᱠᱟᱹᱧᱟ᱾ ᱚᱱᱟᱛᱮ ᱵᱟᱞᱮ ᱩᱢᱮᱨ ᱨᱮᱠᱚ ᱡᱟᱶᱟᱭ ᱜᱤᱰᱤ ᱠᱟᱹᱫᱤᱧᱟ᱾ ᱡᱟᱶᱟᱭ ᱚᱲᱟᱜ ᱨᱮ ᱦᱟᱱᱦᱟᱨ ᱦᱚᱧᱦᱟᱨ ᱟᱹᱰᱤ ᱠᱤᱱ ᱨᱚᱧᱡᱚᱱᱟ᱾ ᱡᱟᱦᱟᱸᱭ ᱤᱧᱤᱡ ᱪᱷᱟᱛᱟ ᱫᱟᱨᱮ, ᱩᱱᱤ ᱦᱚᱸ ᱤᱧ ᱵᱟᱹᱜᱤ ᱠᱟᱛᱮ ᱟᱨ ᱢᱤᱫ ᱠᱩᱲᱤ ᱵᱟᱯᱞᱟᱭᱮᱱᱟ᱾ ᱤᱧ ᱢᱟ ᱱᱤᱛᱚᱜ ᱵᱟᱝ ᱞᱟᱹᱠᱛᱤᱭᱟᱱ ᱥᱟᱢᱟᱱ ᱞᱮᱠᱟ ᱜᱚᱴᱟ ᱜᱤᱧ ᱧᱮᱞᱚᱜ ᱠᱟᱱᱟ᱾ ᱜᱤᱫᱽᱨᱟᱹ ᱯᱤᱫᱽᱨᱟᱹ ᱨᱮᱭᱟᱜ ᱵᱟᱦᱱᱟ ᱠᱟᱛᱮ ᱚᱲᱟᱜ ᱠᱷᱚᱱ ᱠᱚ ᱞᱟᱜᱟ ᱚᱰᱚᱠ ᱠᱤᱫᱤᱧᱟ᱾ ᱚᱠᱟᱛᱤᱧ ᱥᱮᱱᱚᱜᱼᱟ ᱫᱟᱹᱭ? ᱤᱧ ᱨᱤᱱ ᱢᱟ ᱪᱤᱞᱤ ᱦᱚᱸ ᱵᱟᱹᱱᱩᱜ ᱠᱚᱣᱟ᱾ ᱚᱱᱟᱛᱮ ᱱᱚᱣᱟ ᱫᱟᱨᱮ ᱵᱩᱴᱟᱹ ᱨᱮ ᱫᱩᱲᱩᱵ ᱠᱟᱛᱮ ᱫᱚᱧ ᱨᱟᱜ ᱡᱚᱝ ᱠᱟᱱᱟ᱾" ᱯᱩᱸᱰ ᱥᱟᱹᱲᱤ ᱵᱟᱸᱫᱮ ᱠᱩᱲᱤ ᱫᱩᱞᱟᱹᱲ ᱥᱩᱨ ᱨᱮ ᱫᱩᱲᱩᱵ ᱠᱟᱛᱮ ᱫᱩᱞᱟᱹᱲᱟᱜ ᱢᱮᱫ ᱫᱟᱜ ᱡᱚᱛ ᱛᱩᱞᱩᱡ ᱮ ᱢᱮᱱᱮᱜᱼᱟ, "ᱟᱞᱚᱢ ᱨᱟᱜᱟ ᱢᱟᱹᱭ, ᱟᱢᱟᱜ ᱫᱩᱠ ᱠᱟᱛᱷᱟ ᱫᱚᱧ ᱟᱸᱡᱚᱢ ᱠᱮᱜᱼᱟ, ᱟᱞᱚᱢ ᱵᱷᱟᱹᱵᱤᱛᱚᱜᱼᱟ᱾ ᱫᱟᱹᱭ ᱢᱮᱱᱛᱮᱢ ᱢᱮᱛᱟ ᱟᱠᱟᱣᱟᱫᱤᱧᱟ, ᱤᱧ ᱫᱚ ᱟᱢᱤᱡ ᱢᱟᱨᱟᱝ ᱫᱟᱹᱭ ᱞᱮᱠᱟᱜᱮ ᱩᱭᱦᱟᱹᱨᱤᱧ ᱢᱮ᱾ ᱱᱚᱣᱟ ᱫᱷᱟᱹᱨᱛᱤ ᱨᱮ ᱚᱠᱚᱭ ᱦᱚᱸ ᱮᱠᱞᱟ ᱫᱚ ᱵᱟᱹᱱᱩᱜ ᱠᱚᱣᱟ᱾ ᱡᱟᱱᱟᱢ ᱥᱟᱹᱜᱟᱹᱭ ᱥᱟᱶᱨᱮ ᱵᱟᱹᱱᱩᱜ ᱠᱷᱟᱱ, ᱡᱚᱲᱟᱣ ᱥᱟᱹᱜᱟᱹᱭ ᱥᱟᱶᱨᱮ ᱵᱟᱹᱱᱩᱜ ᱠᱷᱟᱱ, ᱪᱟᱸᱫᱚ ᱵᱚᱸᱜᱟ ᱥᱟᱶᱨᱮ ᱢᱮᱱᱟᱭᱟ᱾ ᱚᱱᱟᱛᱮ ᱮᱠᱞᱟ ᱫᱚ ᱟᱞᱚᱢ ᱩᱭᱦᱟᱹᱨᱚᱜᱼᱟ᱾ ᱫᱮᱞᱟ ᱤᱧᱟᱹᱜ ᱚᱲᱟᱜ ᱤᱧ ᱤᱫᱤ ᱢᱮᱭᱟ, ᱚᱸᱰᱮ ᱟᱹᱰᱤ ᱱᱟᱯᱟᱭ ᱨᱮᱜᱮᱢ ᱛᱟᱦᱮᱱᱟ᱾" "ᱵᱟᱝᱟ ᱫᱟᱹᱭ, ᱟᱢ ᱥᱟᱞᱟᱜ ᱚᱲᱟᱜ ᱤᱧ ᱥᱮᱱᱚᱜ ᱠᱷᱟᱱ ᱟᱞᱮ ᱚᱲᱟᱜ ᱦᱚᱲ ᱜᱚᱴᱟ ᱯᱟᱲᱟ ᱠᱚ ᱯᱟᱱᱛᱮᱭᱤᱧᱟ, ᱟᱨ ᱟᱯᱮ ᱚᱲᱟᱜ ᱦᱚᱲ ᱦᱚᱸ ᱤᱧ ᱠᱷᱟᱹᱛᱤᱨ ᱟᱢ ᱠᱚ ᱟᱹᱲᱤᱥᱟᱢᱟ᱾ ᱱᱚᱣᱟ ᱫᱚ ᱛᱤᱥ ᱨᱮᱦᱚᱸ ᱟᱞᱚ ᱦᱩᱭᱩᱜ ᱢᱟ ᱫᱟᱹᱭ᱾ ᱤᱧ ᱫᱩᱧ ᱱᱟᱯᱟᱭ ᱜᱮᱭᱟ, ᱫᱩ ᱟᱢ ᱫᱚ ᱨᱩᱣᱟᱹᱲ ᱡᱚᱝ ᱢᱮ᱾ ᱱᱚᱣᱟ ᱱᱤᱨᱢᱟᱭᱟ ᱫᱷᱟᱹᱨᱛᱤ ᱨᱮ ᱤᱧᱟᱹᱜ ᱪᱟᱸᱫᱚ ᱞᱤᱠᱷᱚᱱ ᱜᱮ ᱯᱟᱞᱮ ᱱᱤᱱᱟᱹᱝᱟ᱾ ᱫᱟᱹᱭ ᱢᱮᱱᱛᱮ ᱦᱚᱸᱢ ᱢᱤᱛᱟᱹᱧ ᱠᱟᱱᱟ ᱟᱨ ᱤᱧ ᱥᱟᱞᱟᱜ ᱦᱚᱸ ᱵᱟᱢ ᱥᱮᱱᱚᱜᱼᱟ᱾ ᱟᱢ ᱠᱷᱟᱹᱛᱤᱨ ᱤᱧ ᱫᱚ ᱚᱠᱚᱭ ᱦᱚᱸ ᱵᱟᱠᱚ ᱟᱹᱲᱤᱥᱟᱹᱧᱟ᱾ ᱪᱮᱫᱟᱜ ᱮᱢ ᱩᱭᱦᱟᱹᱨᱮᱜᱼᱟ ᱱᱚᱣᱟ ᱱᱤᱨᱢᱟᱭᱟ ᱫᱷᱟᱹᱨᱛᱤ ᱨᱮ ᱟᱢᱟᱜ ᱪᱟᱸᱫᱚ ᱞᱤᱠᱷᱚᱱ ᱜᱮ ᱱᱤᱱᱟᱹᱝᱟ? ᱪᱟᱸᱫᱚ ᱵᱚᱸᱜᱟ ᱡᱩᱫᱤ ᱟᱢᱟᱜ ᱠᱚᱨᱚᱢ ᱠᱚᱯᱟᱲ ᱱᱤᱱᱟᱹᱝ ᱜᱮ ᱞᱤᱠᱷᱚᱱ ᱜᱚᱲᱦᱚᱱ ᱟᱠᱟᱜᱼᱟ, ᱛᱚᱵᱮ ᱟᱢᱛᱮ ᱟᱢᱟᱜ ᱞᱤᱠᱷᱚᱱ ᱜᱚᱲᱦᱚᱱ ᱢᱮ ᱢᱟᱹᱭ᱾ ᱟᱢᱟᱜ ᱠᱟᱴᱟ ᱛᱮ ᱛᱤᱸᱜᱩᱱ ᱢᱮ, ᱟᱢᱛᱮ ᱟᱢ ᱟᱹᱥᱩᱞᱚᱜ ᱢᱮ᱾ ᱱᱚᱣᱟ ᱫᱷᱟᱹᱨᱛᱤ ᱫᱚ ᱵᱟᱭ ᱱᱤᱨᱢᱟᱭᱟᱦᱟ, ᱱᱤᱨᱢᱟᱭᱟᱦᱟ ᱠᱚ ᱱᱚᱣᱟ ᱫᱷᱟᱹᱨᱛᱤ ᱨᱮ ᱛᱟᱦᱮᱱ ᱦᱚᱲ᱾ ᱚᱱᱟᱛᱮ ᱟᱢ ᱟᱢᱟᱜ ᱡᱤᱭᱚᱱ ᱞᱟᱹᱜᱤᱫ ᱱᱤᱨᱢᱟᱭᱟ ᱟᱞᱚᱢ ᱵᱮᱱᱟᱜ ᱢᱟ᱾ ᱫᱮᱞᱟ, ᱤᱧ ᱥᱟᱶ ᱦᱤᱡᱩᱜ ᱢᱮ, ᱤᱧᱤᱧ ᱩᱫᱩᱜ ᱟᱢᱟ ᱢᱟᱨᱥᱟᱞ ᱰᱟᱦᱟᱨ ᱫᱚ᱾" ᱫᱩᱞᱟᱹᱲ ᱩᱱᱤ ᱠᱩᱲᱤᱭᱟᱜ ᱚᱲᱟᱜ ᱮ ᱥᱮᱴᱮᱨᱮᱱᱟ᱾ ᱚᱱᱟ ᱚᱲᱟᱜ ᱫᱚ ᱠᱷᱩᱵ ᱢᱟᱨᱟᱝ ᱛᱟᱦᱮᱸ ᱠᱟᱱᱟ᱾ ᱤᱠᱷᱟᱹᱱ ᱚᱱᱟ ᱚᱲᱟᱜ ᱨᱮᱫᱚ ᱵᱟᱨᱭᱟ ᱦᱟᱲᱟᱢ ᱵᱩᱲᱦᱤ ᱠᱤᱱ ᱛᱟᱦᱮᱸ ᱠᱟᱱᱟ᱾ ᱩᱱᱠᱤᱱ ᱦᱟᱲᱟᱢ ᱵᱩᱰᱷᱤᱭᱤᱡ ᱢᱤᱫᱴᱟᱝ ᱦᱚᱯᱚᱱ ᱮᱨᱟᱭ ᱛᱟᱦᱮᱸ ᱠᱟᱱᱟ᱾ ᱩᱱᱤ ᱫᱚ ᱟᱹᱰᱤ ᱥᱮᱨᱢᱟ ᱢᱟᱲᱟᱝ ᱨᱮ ᱜᱚᱡ ᱞᱮᱱ ᱛᱟᱦᱮᱸᱱ᱾ ᱩᱱᱤᱭᱟᱜ ᱨᱩᱯ ᱨᱮ ᱯᱩᱸᱰ ᱥᱟᱹᱲᱤ ᱵᱟᱸᱫᱮ ᱠᱩᱲᱤ ᱧᱮᱞᱛᱮ ᱦᱟᱲᱟᱢ ᱵᱩᱰᱷᱤ ᱟᱹᱰᱤ ᱡᱳᱨ ᱠᱤᱱ ᱦᱟᱦᱟᱲᱟᱭᱮᱱᱟ᱾ ᱪᱮᱫ ᱦᱚᱸ ᱵᱟᱝ ᱢᱮᱱ ᱠᱟᱛᱮ ᱠᱚᱭᱚᱜ ᱛᱷᱤᱨ ᱨᱮᱠᱤᱱ ᱛᱟᱦᱮᱸᱭᱮᱱᱟ᱾ ᱩᱱᱤ ᱠᱩᱲᱤ ᱦᱟᱲᱟᱢ ᱵᱩᱰᱷᱤ ᱢᱮᱛᱟ ᱠᱤᱱ ᱠᱟᱱᱟ, "ᱟᱭᱳ ᱵᱟᱵᱟ, ᱱᱩᱭ ᱫᱩᱞᱟᱹᱲ ᱢᱟᱹᱭ ᱟᱹᱵᱤᱱ ᱥᱟᱶ ᱫᱚᱦᱚᱭᱮ ᱵᱤᱱ᱾ ᱟᱹᱵᱤᱱᱤᱡ ᱦᱚᱯᱚᱱ ᱮᱨᱟ ᱞᱮᱠᱟ ᱡᱚᱛᱚᱱ ᱠᱟᱛᱮ ᱚᱞ ᱯᱟᱲᱦᱟᱣ ᱦᱚᱪᱚᱭᱮ ᱵᱤᱱ᱾ ᱟᱡᱟᱜ ᱠᱟᱴᱟ ᱛᱮ ᱛᱤᱸᱜᱩᱱ ᱨᱮ ᱟᱡᱟᱜ ᱛᱟᱲᱟᱢ ᱰᱟᱦᱟᱨ ᱢᱟᱨᱥᱟᱞ ᱨᱮ ᱜᱚᱲᱚᱣᱟᱭ ᱵᱤᱱ᱾ ᱱᱩᱭ ᱜᱮ ᱟᱹᱵᱤᱱᱤᱡ ᱟᱜᱟᱢ ᱜᱟᱬᱟ ᱫᱚ, ᱱᱩᱭ ᱜᱮ ᱟᱹᱵᱤᱱ ᱫᱚᱭ ᱥᱮᱵᱟ ᱡᱚᱛᱚᱱ ᱵᱤᱱᱟ᱾ ᱮᱱ ᱮᱱᱟᱝ ᱟᱹᱵᱤᱱᱤᱡ ᱦᱚᱯᱚᱱ ᱮᱨᱟᱦᱟᱜ ᱟᱛᱢᱟ ᱫᱚ ᱥᱟᱹᱱᱛᱤᱜᱼᱟ᱾" ᱤᱱᱟᱹ ᱛᱟᱭᱚᱢ ᱫᱩᱞᱟᱹᱲ ᱫᱚ ᱟᱹᱰᱤ ᱱᱟᱯᱟᱭ ᱨᱮᱠᱤᱱ ᱫᱚᱦᱚ ᱠᱮᱫᱮᱭᱟ, ᱚᱞᱚᱜ ᱯᱟᱲᱦᱟᱣ ᱠᱤᱱ ᱵᱷᱮᱡᱟ ᱠᱮᱫᱮᱭᱟ᱾ ᱵᱟᱹᱭ ᱵᱟᱹᱭ ᱛᱮ ᱦᱟᱨᱟ ᱡᱩᱦᱩᱭᱮᱱᱟ᱾ ᱥᱟᱶᱛᱟ ᱨᱮᱭᱟᱜ ᱥᱟᱱᱟᱢ ᱵᱟᱹᱲᱤᱡ ᱮᱸᱰᱟᱜ ᱠᱟᱛᱮ ᱢᱚᱱᱮ ᱡᱤᱣᱤ ᱠᱮᱴᱮᱡ ᱠᱟᱛᱮ ᱢᱟᱨᱥᱟᱞ ᱰᱟᱦᱟᱨ ᱛᱮ ᱛᱟᱲᱟᱢ ᱠᱮᱜᱼᱟ᱾ ᱱᱚᱝᱠᱟᱛᱮ IAS ᱯᱟᱲᱦᱟᱣ ᱠᱟᱛᱮ IAS officer ᱦᱚᱸᱭ ᱵᱮᱱᱟᱣ ᱮᱱᱟ᱾ IAS officer ᱵᱮᱱᱟᱣ ᱠᱟᱛᱮ ᱯᱩᱭᱞᱩ ᱟᱨᱡᱟᱣ ᱴᱟᱠᱟ ᱫᱚ ᱟᱭᱳ ᱵᱟᱵᱟᱣᱟᱜ ᱯᱟᱸᱡᱟ ᱯᱚᱨᱟᱭᱱᱤ ᱨᱮ ᱪᱟᱞ ᱠᱮᱜᱼᱟ᱾ ᱟᱨᱮ ᱢᱮᱛᱟ ᱠᱤᱱ ᱠᱟᱱᱟ, "ᱛᱷᱩᱢᱟᱹᱧ ᱵᱤᱱ ᱟᱵᱟ, ᱟᱹᱵᱤᱱᱟᱜ ᱛᱷᱩᱢ ᱛᱮ ᱥᱚᱛ ᱟᱨ ᱱᱤᱨᱚᱲ ᱢᱚᱱ ᱛᱤᱧ ᱠᱟᱹᱢᱤ ᱫᱟᱲᱮᱭᱟᱜ ᱢᱟ᱾" ᱟᱭᱳ ᱵᱟᱵᱟ ᱠᱤᱱ ᱢᱮᱱ ᱨᱩᱣᱟᱹᱲ ᱠᱮᱜᱼᱟ, "ᱛᱷᱩᱢᱟᱹᱱ ᱢᱮ ᱢᱟᱹᱭ, ᱛᱷᱩᱢᱟᱹᱱ ᱢᱮ᱾ ᱟᱹᱞᱤᱧᱟᱜ ᱛᱷᱩᱢ ᱫᱚ ᱞᱮᱛᱟᱲ ᱜᱮ ᱟᱢ ᱥᱟᱶ ᱜᱮ ᱢᱮᱱᱟᱜᱼᱟ᱾ ᱤᱠᱷᱟᱹᱱ ᱟᱹᱞᱤᱧᱟᱜ ᱟᱨ ᱢᱤᱫᱴᱟᱹᱝ ᱟᱸᱥ ᱦᱚᱸ ᱯᱩᱨᱟᱹᱣ ᱠᱟᱜ ᱛᱟᱹᱞᱤᱧ ᱢᱮ ᱭᱳ᱾" "ᱞᱟᱹᱭ ᱵᱤᱱ ᱥᱮ ᱟᱵᱟ, ᱟᱹᱵᱤᱱ ᱞᱟᱹᱜᱤᱫ ᱪᱮᱫ ᱤᱧ ᱪᱤᱠᱟᱹ ᱫᱟᱲᱮᱭᱟᱜᱼᱟ? ᱠᱷᱚᱡᱚᱜ ᱠᱷᱟᱱ ᱵᱤᱱ ᱥᱮᱨᱢᱟ ᱪᱟᱸᱫᱚ ᱦᱚᱸ ᱜᱚᱫ ᱠᱟᱛᱮᱧ ᱟᱹᱜᱩᱣᱟᱵᱤᱱᱟ᱾" "ᱵᱟᱝ ᱟᱭᱳ, ᱥᱮᱨᱢᱟ ᱪᱟᱸᱫᱚ ᱫᱚᱞᱤᱧ ᱪᱤᱠᱟᱹᱭᱮᱭᱟ? ᱟᱢ ᱜᱮ ᱱᱚᱝᱠᱟ ᱮᱠᱞᱟ ᱫᱚ ᱛᱤᱱᱟᱹᱝ ᱫᱤᱱ ᱞᱤᱧ ᱧᱮᱞ ᱢᱮᱭᱟ? ᱡᱩᱨᱤ ᱧᱟᱢ ᱡᱚᱝ ᱢᱮ ᱵᱤᱴᱤ᱾ ᱟᱹᱞᱤᱧ ᱵᱟᱝ ᱦᱤᱞᱳᱜ ᱮᱠᱞᱟ ᱫᱚ ᱪᱮᱫ ᱞᱮᱠᱟᱨᱮᱢ ᱛᱟᱦᱮᱱᱟ? ᱚᱱᱟᱛᱮ ᱠᱟᱛᱷᱟ ᱮᱢᱟᱞᱤᱧ ᱢᱮ ᱪᱷᱟᱛᱟ ᱫᱟᱨᱮ ᱧᱟᱢ ᱡᱚᱝ ᱞᱟᱹᱜᱤᱫ ᱛᱮ᱾" "ᱠᱟᱛᱷᱟ ᱢᱟᱧ ᱮᱢᱟ ᱵᱤᱱᱟ ᱟᱵᱟ, ᱤᱠᱷᱟᱹᱱ ᱚᱠᱟᱨᱮ ᱚᱱᱠᱟ ᱞᱚᱜᱚᱱ ᱫᱚ ᱪᱷᱟᱛᱟ ᱫᱟᱨᱮᱧ ᱧᱟᱢ ᱜᱚᱫ ᱡᱚᱝᱟ? ᱚᱠᱛᱚ ᱮᱢᱟᱹᱧ ᱵᱤᱱ, ᱢᱤᱫ ᱫᱤᱱ ᱦᱤᱞᱳᱜ ᱯᱟᱞᱮ ᱱᱚᱣᱟ ᱟᱸᱥ ᱦᱚᱧ ᱯᱩᱨᱟᱹᱣ ᱜᱮ ᱛᱟᱹᱵᱤᱱᱟ᱾" ᱱᱟᱥᱮ ᱩᱭᱦᱟᱹᱨ ᱧᱚᱜ ᱠᱟᱛᱮ ᱚᱸᱰᱮ ᱠᱷᱚᱱ ᱫᱩᱞᱟᱹᱲ ᱫᱚᱭ ᱥᱟᱦᱟᱭᱮᱱ ᱛᱮ ᱵᱟᱦᱟ ᱵᱟᱲᱜᱮ ᱥᱮᱫ ᱨᱮ ᱛᱤᱸᱜᱩ ᱠᱟᱛᱮ ᱟᱭᱳ ᱵᱟᱵᱟᱣᱟᱜ ᱠᱟᱛᱷᱟᱭ ᱩᱭᱦᱟᱹᱨᱮᱫ ᱚᱠᱛᱚ ᱨᱮ ᱛᱟᱨᱟᱥ ᱧᱩᱛᱩᱢᱟᱱ ᱠᱚᱞᱮᱡᱽ ᱪᱤᱯᱱᱟᱹᱵ ᱠᱚᱲᱟ ᱫᱚ ᱟᱡ ᱥᱩᱨ ᱦᱮᱡ ᱠᱟᱛᱮ ᱢᱮᱛᱟᱭ ᱠᱟᱱᱟ, "ᱫᱩᱞᱟᱹᱲ, ᱟᱹᱰᱤ ᱫᱤᱱ ᱠᱷᱚᱱ ᱢᱤᱫᱴᱟᱝ ᱠᱟᱛᱷᱟ ᱢᱮᱢᱮᱱ ᱥᱟᱱᱟᱧ ᱠᱟᱱ ᱛᱟᱦᱮᱱ᱾ ᱤᱠᱷᱟᱹᱱ ᱟᱢᱟᱜ ᱚᱠᱛᱚ ᱵᱟᱹᱱᱩᱜ ᱧᱮᱞᱛᱮ ᱥᱟᱦᱟᱥ ᱜᱮ ᱵᱟᱝ ᱛᱟᱦᱮᱸ ᱠᱟᱱᱟ ᱤᱧ ᱴᱷᱮᱱ᱾ ᱛᱮᱦᱮᱧ ᱫᱚ ᱯᱟᱞᱮ ᱵᱟᱱᱟ ᱦᱚᱲ ᱴᱷᱮᱱ ᱚᱠᱛᱚ ᱢᱮᱱᱟᱜᱼᱟ, ᱚᱱᱟᱛᱤᱧ ᱢᱮᱛᱟᱢ ᱠᱟᱱᱟ, ᱟᱢ ᱥᱟᱶ ᱵᱟᱯᱞᱟ ᱨᱮᱱᱟᱜ ᱤᱧ ᱴᱷᱟᱹᱣᱠᱟᱹ ᱟᱠᱟᱫᱼᱟ ᱫᱩᱞᱟᱹᱲ᱾ ᱪᱮᱫ ᱨᱮᱵᱮᱱᱟᱢ?" ᱫᱩᱞᱟᱹᱲ ᱪᱮᱫ ᱦᱚᱸ ᱵᱟᱭ ᱢᱮᱱ ᱞᱮᱜᱼᱟ, ᱠᱷᱟᱹᱞᱤ ᱱᱟᱥᱮ ᱫᱷᱟᱨᱟ ᱢᱩᱞᱩᱡ ᱢᱚᱪᱟᱭ ᱞᱟᱸᱫᱟ ᱠᱮᱜᱼᱟ᱾ ᱛᱤᱱᱟᱹᱝ ᱫᱤᱱ ᱛᱟᱭᱚᱢ ᱛᱮ ᱠᱷᱟᱱ ᱜᱮ ᱨᱚᱢᱡᱷᱚᱢ ᱛᱮ ᱫᱩᱞᱟᱹᱲ ᱟᱨ ᱛᱟᱨᱟᱥ ᱫᱚᱠᱤᱱ ᱵᱟᱯᱞᱟᱭᱮᱱᱟ᱾ ᱵᱟᱯᱞᱟ ᱠᱟᱛᱮ ᱟᱭᱳ ᱵᱟᱵᱟ ᱴᱷᱮᱱ ᱠᱤᱱ ᱜᱚᱰᱮᱫ ᱡᱚᱦᱚᱜ ᱟᱭᱳ ᱵᱟᱵᱟ ᱦᱚᱸ ᱛᱷᱩᱢᱟᱱ ᱵᱤᱱ, ᱛᱷᱩᱢᱟᱱ ᱵᱤᱱ ᱢᱮᱱ ᱠᱟᱛᱮ ᱴᱟᱴᱠᱟ ᱜᱮᱠᱤᱱ ᱪᱷᱟᱱ ᱮᱱᱟ᱾ ᱵᱮᱨᱮᱫ ᱠᱟᱛᱮ ᱫᱩᱞᱟᱹᱲ ᱛᱤᱠᱤᱱ ᱥᱮᱨᱢᱟ ᱠᱤᱱ ᱠᱚᱭᱚᱜ ᱠᱮᱫ ᱠᱷᱟᱱ ᱥᱮᱨᱢᱟ ᱨᱮ ᱟᱭᱳ ᱵᱟᱵᱟ ᱫᱚ ᱡᱩᱡᱩᱞᱟᱝ ᱜᱮ ᱜᱚᱱᱚᱲᱦᱮᱫ ᱜᱮᱠᱤᱱ ᱧᱮᱞᱚᱜ ᱠᱟᱱ ᱛᱟᱦᱮᱱ᱾ ᱥᱟᱶᱨᱮ ᱯᱩᱸᱰ ᱥᱟᱹᱲᱤ ᱵᱟᱸᱫᱮ ᱠᱩᱲᱤ ᱦᱚᱸᱭ ᱛᱟᱦᱮᱸ ᱠᱟᱱᱟ᱾ ᱡᱚᱛᱚ ᱦᱚᱲ ᱵᱟᱹᱭ ᱵᱟᱹᱭ ᱛᱮ ᱥᱮᱨᱢᱟ ᱨᱟᱦᱞᱟ ᱨᱮᱠᱚ ᱢᱮᱥᱟ ᱟᱫ ᱮᱱᱟ᱾ ᱟᱭᱳ ᱵᱟᱵᱟᱣᱟᱜ ᱱᱚᱝᱠᱟ ᱴᱟᱴᱠᱟ ᱜᱮ ᱪᱷᱟᱱ ᱟᱫᱚᱜ ᱧᱮᱞ ᱠᱟᱛᱮ ᱫᱩᱞᱟᱹᱲ ᱫᱚ ᱟᱹᱰᱤ ᱦᱟᱦᱟᱲᱟ ᱜᱮᱭ ᱟᱹᱭᱠᱟᱹᱣ ᱠᱮᱜᱼᱟ, ᱡᱟᱦᱟᱸ ᱠᱷᱟᱹᱛᱤᱨ ᱢᱤᱫ ᱠᱷᱩᱸᱫᱽᱲᱤ, ᱡᱟᱦᱟᱸ ᱫᱚ ᱟᱡ ᱚᱱᱟ ᱚᱲᱟᱜ ᱮ ᱥᱮᱱ ᱟᱠᱟᱱ ᱠᱷᱚᱱ ᱛᱤᱥ ᱦᱚᱸ ᱵᱟᱝ ᱠᱚ ᱡᱷᱤᱡ ᱟᱠᱟᱫ ᱛᱟᱦᱮᱱ, ᱤᱱᱟᱹ ᱦᱤᱞᱳᱜ ᱫᱚ ᱪᱮᱫᱟᱜ ᱪᱚᱝ ᱫᱩᱞᱟᱹᱲ ᱫᱚ ᱚᱱᱟ ᱠᱷᱩᱸᱫᱽᱲᱤ ᱡᱷᱤᱡ ᱠᱟᱛᱮ ᱵᱚᱞᱚ ᱥᱟᱱᱟ ᱠᱮᱫᱮᱭᱟ᱾ ᱡᱟᱦᱟᱸ ᱠᱷᱟᱹᱛᱤᱨ ᱫᱩᱞᱟᱹᱲ ᱫᱚ ᱚᱱᱟ ᱠᱷᱩᱸᱫᱽᱲᱤ ᱛᱮ ᱵᱚᱞᱚᱭᱮᱱᱟ᱾ ᱵᱚᱞᱚ ᱠᱟᱛᱮ ᱧᱮᱞ ᱠᱮᱜᱼᱟ, ᱚᱱᱟ ᱚᱲᱟᱜ ᱵᱷᱤᱛᱨᱤ ᱨᱮ ᱢᱤᱫᱴᱟᱝ ᱟᱹᱰᱤ ᱢᱟᱨᱟᱝ ᱯᱷᱳᱴᱳ ᱛᱟᱦᱮᱸ ᱠᱟᱱᱟ᱾ ᱚᱱᱟ ᱯᱷᱳᱴᱳ ᱨᱮᱫᱚ ᱵᱟᱦᱟ ᱢᱟᱞᱟ ᱟᱨᱟᱣ ᱟᱠᱟᱱ ᱛᱟᱦᱮᱸᱱ᱾ ᱚᱱᱟ ᱯᱷᱳᱴᱳ ᱨᱮᱫᱚ ᱟᱨ ᱚᱠᱚᱭ ᱦᱚᱸ ᱵᱟᱝ ᱠᱚ ᱛᱟᱦᱮᱸ ᱠᱟᱱᱟ, ᱛᱟᱦᱮᱸ ᱠᱟᱱᱟ ᱠᱤᱱ ᱩᱱᱠᱤᱱ ᱦᱟᱲᱟᱢ ᱵᱩᱰᱷᱤ ᱟᱨ ᱛᱟᱞᱟᱨᱮ ᱩᱱᱤ ᱯᱩᱸᱰ ᱥᱟᱹᱲᱤ ᱵᱟᱸᱫᱮ ᱟᱠᱟᱫ ᱠᱩᱲᱤ᱾ ᱮᱱᱠᱷᱟᱱ ᱜᱮ ᱫᱩᱞᱟᱹᱲ ᱫᱚ ᱚᱲᱟᱜ ᱨᱮᱠᱚ ᱛᱟᱦᱮᱸ ᱠᱟᱱ ᱛᱤᱱᱟᱹᱝ ᱜᱟᱱ ᱦᱟᱲᱟᱢ ᱵᱩᱰᱷᱤ ᱦᱚᱦᱚ ᱠᱟᱛᱮᱭ ᱠᱩᱞᱤ ᱠᱮᱫ ᱠᱚᱣᱟ᱾ ᱩᱱᱠᱩ ᱠᱚ ᱞᱟᱹᱭ ᱠᱮᱜᱼᱟ, ᱦᱳᱭ, ᱱᱩᱠᱤᱱ ᱦᱟᱲᱟᱢ ᱵᱩᱰᱷᱤ ᱫᱚ ᱱᱚᱣᱟ ᱚᱲᱟᱜ ᱨᱮᱱ ᱢᱟᱹᱞᱤᱠ ᱜᱮᱠᱤᱱ ᱛᱟᱦᱮᱸ ᱠᱟᱱᱟ ᱟᱨ ᱩᱱᱤ ᱠᱩᱲᱤ ᱜᱤᱫᱽᱨᱟᱹ ᱫᱚ ᱟᱹᱠᱤᱱᱤᱡ ᱦᱚᱯᱚᱱ ᱮᱨᱟ ᱠᱟᱱᱟᱭ᱾ ᱱᱩᱠᱩ ᱫᱚ 10 ᱥᱮᱨᱢᱟ ᱞᱟᱦᱟᱨᱮ ᱱᱚᱣᱟ ᱫᱤᱥᱚᱢ ᱯᱷᱩᱨᱜᱟᱹᱞᱚᱜ ᱞᱟᱦᱟ ᱨᱮᱱᱟᱜ ᱠᱟᱛᱷᱟ, ᱩᱱ ᱡᱚᱦᱚᱜ ᱵᱨᱤᱴᱤᱥ ᱠᱚ ᱦᱚᱛᱮ ᱛᱮᱠᱚ ᱜᱚᱡ ᱢᱩᱪᱟᱹᱫ ᱦᱚᱪᱚ ᱞᱮᱱ ᱛᱟᱦᱮᱸᱫ᱾ ᱤᱱᱟᱹ ᱛᱟᱭᱚᱢ ᱱᱚᱣᱟ ᱚᱲᱟᱜ ᱫᱚ ᱱᱚᱣᱟ ᱚᱲᱟᱜ ᱨᱤᱱᱤᱡ ᱢᱤᱫ ᱜᱩᱛᱤ ᱠᱚᱲᱟ ᱜᱮ ᱡᱚᱛᱚᱱ ᱵᱟᱲᱟ ᱞᱮᱫᱼᱟ᱾ ᱟᱨ ᱛᱤᱱᱟᱹᱝ ᱥᱮᱨᱢᱟ ᱛᱟᱭᱚᱢ ᱫᱚ ᱩᱱᱤ ᱜᱩᱛᱤ ᱠᱚᱲᱟ ᱦᱚᱸ ᱱᱚᱣᱟ ᱚᱲᱟᱜ ᱠᱩᱞᱩᱯ ᱜᱤᱰᱤ ᱠᱟᱛᱮ ᱚᱠᱟ ᱥᱮᱱ ᱪᱚᱭ ᱥᱮᱱ ᱥᱟᱹᱨᱤᱭᱮᱱᱟ᱾ ᱱᱚᱣᱟ ᱠᱟᱛᱷᱟᱭ ᱟᱸᱡᱚᱢ ᱠᱮᱫ ᱠᱷᱟᱱ ᱫᱩᱞᱟᱹᱲ ᱫᱚ ᱩᱭᱦᱟᱹᱨ ᱢᱮᱫᱦᱟ ᱨᱮᱭ ᱛᱟᱦᱮᱸᱭᱮᱱᱟ᱾ ᱮᱱᱠᱷᱟᱱ ᱛᱮᱦᱮᱧ ᱫᱷᱟᱹᱵᱤᱡ ᱡᱟᱦᱟᱸᱭ ᱟᱭᱳ ᱵᱟᱵᱟ ᱤᱧ ᱥᱟᱶ ᱨᱮᱠᱤᱱ ᱛᱟᱦᱮᱸ ᱠᱟᱱᱟ, ᱩᱱᱠᱤᱱ ᱫᱚ?